ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱡᱟᱯᱟᱜ ᱪᱤᱠᱤ ᱨᱮᱱᱟᱜ ᱞᱟᱜᱟᱛ ᱠᱚ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱡᱟᱯᱟᱜ ᱪᱤᱠᱤ ᱟᱨ ᱚᱱᱟ ᱠᱚᱨᱮᱱᱟᱜ ᱞᱟᱜᱟᱛ ᱚᱠᱟ ᱞᱮᱠᱟ ᱯᱟᱨᱛᱩᱞ ᱟᱛᱮ ᱚᱞ ᱢᱮ᱾ ᱛᱮᱞᱟ, ᱚᱞᱪᱤᱠᱤ ᱨᱮ ᱟᱞᱯᱷᱟᱵᱮᱴ ᱥᱮ ᱨᱟᱦᱟ ᱟᱲᱟᱝ, ᱠᱮᱪᱮᱫ ᱟᱲᱟᱝ ᱵᱮᱜᱚᱨ ᱯᱚᱱᱰᱤᱛ ᱨᱚᱜᱷᱩᱱᱟᱛᱷ ᱢᱩᱨᱢᱩ ᱟᱨᱦᱚᱸ ᱢᱤᱫ ᱞᱮᱠᱟᱱ ᱪᱤᱠᱤ ᱨᱮᱱᱟᱜ ᱠᱟᱛᱷᱟᱭ ᱢᱮᱱ ᱟᱠᱟᱫᱟ, ᱚᱱᱟ ᱫᱚ ᱡᱟᱯᱟᱜ ᱪᱤᱠᱤ᱾ ᱪᱮᱫᱟᱜ ᱥᱮ ᱚᱱᱟ ᱠᱚᱫᱚ ᱮᱥᱠᱟᱨ ᱛᱮ ᱵᱟᱝ ᱟᱲᱟᱝᱚᱜᱼᱟ᱾ ᱮᱱᱛᱮ ᱟᱲᱟᱝ ᱠᱚ ᱞᱟᱹᱠᱛᱤ ᱞᱮᱠᱟ ᱯᱷᱩᱴᱮᱞ ᱦᱚᱪᱚ ᱞᱟᱹᱜᱤᱫ ᱨᱟᱦᱟ ᱟᱨ ᱠᱮᱪᱮᱫ ᱟᱲᱟᱝ ᱨᱮ ᱡᱟᱯᱟᱜ ᱠᱟᱛᱮ ᱟᱲᱟᱝᱚᱜᱼᱟ᱾ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱱᱚᱣᱟ ᱪᱤᱠᱤ ᱠᱚ ᱨᱟᱦᱟ ᱟᱲᱟᱝ ᱟᱨ ᱠᱮᱪᱮᱫ ᱟᱲᱟᱝ ᱨᱮ ᱡᱟᱯᱟᱜᱚᱜᱼᱟ᱾ ᱨᱟᱦᱟ ᱟᱲᱟᱝ ᱪᱤᱠᱤ ᱨᱮ ᱡᱟᱦᱟᱸ ᱠᱚ ᱡᱟᱯᱟᱜᱚᱜᱼᱟ, ᱚᱱᱟ ᱠᱚᱫᱚ ᱢᱩ ᱴᱩᱰᱟᱹᱜ, ᱜᱟᱹᱦᱞᱟᱹ ᱴᱩᱰᱟᱹᱜ ᱟᱨ ᱨᱮᱞᱟ᱾ ᱟᱨ ᱠᱮᱪᱮᱫ ᱟᱲᱟᱝ ᱨᱮᱫᱚ ᱯᱷᱟᱨᱠᱟ ᱟᱨ ᱚᱦᱚᱫ ᱪᱤᱠᱤ ᱡᱟᱯᱟᱜᱚᱜᱼᱟ᱾ ᱢᱩ ᱴᱩᱰᱟᱹᱜ᱾ ᱢᱩ ᱴᱩᱰᱟᱹᱜ ᱫᱚ ᱨᱟᱦᱟ ᱟᱲᱟᱝ ᱠᱚᱨᱮ ᱡᱟᱯᱟᱜ ᱠᱟᱛᱮ ᱢᱚᱡᱽ ᱛᱮ ᱟᱲᱟᱝ ᱦᱚᱪᱚᱭᱟ, ᱢᱮᱱᱮᱠ ᱢᱩ ᱱᱟᱝ ᱨᱟᱦᱟ ᱟᱲᱟᱝ ᱮ ᱛᱮᱭᱟᱨᱟ, ᱡᱮᱞᱮᱠᱟ ᱚ ᱢᱩ ᱴᱩᱰᱟᱹᱜ ᱚ ᱥᱚᱢᱟᱱ ᱚᱸᱰᱮ, ᱟ ᱢᱩ ᱴᱩᱰᱟᱹᱜ ᱟ ᱥᱚᱢᱟᱱ ᱪᱟᱸᱫᱚ, ᱤ ᱢᱩ ᱴᱩᱰᱟᱹᱜ ᱤ ᱥᱚᱢᱟᱱ ᱨᱤᱸᱫᱤ, ᱩ ᱢᱩ ᱴᱩᱰᱟᱹᱜ ᱩ ᱥᱚᱢᱟᱱ ᱠᱩᱲᱤᱫ, ᱮ ᱢᱩ ᱴᱩᱰᱟᱹᱜ ᱮ ᱥᱚᱢᱟᱱ ᱮᱸᱜᱮᱞ, ᱳ ᱢᱩ ᱴᱩᱰᱟᱹᱜ ᱳ ᱥᱚᱢᱟᱱ ᱯᱳᱸᱰ, ᱟ ᱡᱚ ᱴᱩᱰᱟᱹᱜ ᱥᱚᱢᱟᱱ ᱥᱟᱺᱰᱤ, ᱮ ᱡᱚ ᱴᱩᱰᱟᱹᱜ ᱥᱚᱢᱟᱱ ᱞᱮᱸᱫᱟ᱾ ᱜᱟᱹᱞᱦᱟᱹ ᱴᱩᱰᱟᱹᱜ᱾ ᱜᱟᱹᱞᱦᱟᱹ ᱴᱩᱰᱟᱹᱜ ᱦᱚᱸ ᱮᱥᱠᱟᱨ ᱛᱮ ᱵᱟᱝ ᱟᱲᱟᱝᱚᱜᱼᱟ᱾ ᱚᱱᱟ ᱦᱚᱸ ᱨᱟᱦᱟ ᱟᱲᱟᱝ ᱪᱤᱠᱤ ᱚ ᱟᱨ ᱮ ᱨᱮ ᱥᱩᱢᱩᱝ ᱡᱟᱯᱟᱜᱚᱜᱼᱟ, ᱟ, ᱤ, ᱩ, ᱳ ᱠᱚᱨᱮ ᱫᱚ ᱵᱟᱝ᱾ ᱡᱮᱞᱮᱠᱟ, ᱟ ᱜᱟᱹᱦᱞᱟᱹ ᱴᱩᱰᱟᱹᱜ ᱥᱚᱢᱟᱱ ᱟᱹᱲᱟᱹ, ᱴᱩᱰᱟᱹᱜ, ᱮ ᱜᱟᱹᱦᱞᱟᱹ ᱴᱩᱰᱟᱹᱜ ᱥᱚᱢᱟᱱ ᱥᱮᱵᱮᱞ, ᱵᱮᱞᱮ, ᱨᱮᱞᱟ᱾ ᱨᱮᱞᱟ ᱫᱚ ᱨᱟᱦᱟ ᱟᱲᱟᱝ ᱠᱚᱨᱮ ᱜᱮ ᱡᱟᱯᱟᱜᱚᱜᱼᱟ ᱟᱨ ᱨᱟᱦᱟᱭ ᱨᱮᱞᱟ ᱦᱚᱪᱚᱭᱟ, ᱡᱮᱞᱮᱠᱟ ᱚ, ᱟ, ᱤ, ᱩ, ᱮ, ᱳ, ᱟ, ᱮ᱾ ᱱᱚᱣᱟ ᱨᱮᱞᱟ ᱫᱚ ᱵᱟᱹᱲᱛᱤ ᱠᱟᱭᱛᱮ ᱥᱮᱨᱮᱧ ᱟᱨ ᱦᱚᱦᱚ ᱨᱟᱹᱲ ᱠᱚᱨᱮ ᱞᱟᱜᱟᱛᱚᱜᱼᱟ᱾ ᱯᱷᱟᱨᱠᱟ᱾ ᱯᱷᱟᱨᱠᱟ ᱫᱚ ᱨᱟᱦᱟ ᱟᱨ ᱠᱮᱪᱮᱫ ᱟᱨ ᱵᱟᱝ ᱢᱤᱫ ᱟᱹᱲᱟᱹ ᱠᱷᱚᱱ ᱟᱨ ᱢᱤᱫ ᱟᱹᱲᱟᱹ ᱞᱟᱹᱠᱛᱤ ᱨᱮ ᱯᱷᱟᱨᱟᱠ ᱦᱚᱪᱚᱭ ᱞᱟᱹᱜᱤᱫ ᱯᱷᱟᱨᱠᱟ ᱫᱚ ᱵᱮᱣᱦᱟᱨᱚᱜᱼᱟ, ᱡᱮᱞᱮᱠᱟ ᱢᱮᱱᱟᱜ ᱯᱷᱟᱨᱠᱟᱜᱼᱟ, ᱢᱮᱱᱟᱜᱼᱟ᱾ ᱡᱷᱟᱨ ᱯᱷᱟᱨᱠᱟ ᱡᱷᱟᱨ, ᱡᱷᱟᱨ ᱡᱷᱟᱨ᱾ ᱥᱟᱭ ᱯᱷᱟᱨᱠᱟ ᱥᱟᱭ, ᱥᱟᱭ ᱥᱟᱭ᱾ ᱚᱦᱚᱫ᱾ ᱚᱦᱚᱫ ᱪᱤᱠᱤ ᱫᱚ ᱮᱥᱠᱟᱨ ᱛᱮ ᱛᱟᱹᱯᱩᱜ ᱠᱮᱪᱮᱫ ᱟᱲᱟᱝ ᱚ, ᱟᱡ, ᱩᱫ, ᱳᱵ, ᱤᱦ ᱨᱮ ᱞᱟᱜᱟᱛ ᱥᱮ ᱡᱟᱯᱟᱜ ᱠᱟᱛᱮ ᱛᱟᱹᱯᱩᱜ ᱟᱲᱟᱝ ᱮ ᱦᱚᱫ ᱚᱰᱚᱠᱟ, ᱡᱮᱞᱮᱠᱟ ᱚᱜ, ᱚᱦᱚᱫ, ᱜᱷᱚ ᱥᱚᱢᱟᱱ ᱢᱚᱜᱽᱨᱟ, ᱳᱵ ᱚᱦᱚᱫ ᱵᱷᱚ ᱥᱚᱢᱟᱱ ᱟᱵᱲᱟ, ᱟᱡ ᱚᱦᱚᱫ ᱡᱷᱚ ᱥᱚᱢᱟᱱ ᱚᱡᱽᱨᱟ, ᱩᱫ ᱚᱦᱚᱫ ᱫᱷᱚ ᱥᱚᱢᱟᱱ ᱜᱤᱫᱽᱨᱟᱹ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱵᱷᱤᱰᱤᱭᱳ ᱨᱮ ᱢᱤᱫᱴᱮᱱ ᱞᱟᱭᱤᱠ ᱮᱢ ᱫᱚ ᱟᱞᱚᱯᱮ ᱦᱤᱲᱤᱧ ᱛᱟᱵᱚᱱᱟ᱾ ᱟᱨ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱞᱮᱠᱟ ᱫᱚ ᱥᱟᱹᱜᱩᱱ ᱡᱚᱦᱟᱨ᱾